ᱱᱩᱭ ᱤᱧ ᱵᱟᱹᱦᱩ ᱠᱟᱱᱟᱭ, ᱤᱧ ᱵᱟᱹᱦᱩ᱾ ᱤᱧ ᱵᱟᱹᱦᱩ ᱠᱟᱱᱟᱭ᱾ ᱦᱮᱸᱫᱟᱭᱟ᱾ ᱰᱟᱝᱨᱟ ᱵᱟᱫ ᱠᱟᱛᱮ ᱵᱩᱲᱦᱤᱢ ᱞᱟᱜᱟ ᱤᱫᱤ ᱠᱟᱱᱟ? ᱤᱧ ᱢᱮᱱᱟ ᱰᱟᱝᱨᱟ ᱜᱮ ᱛᱤᱸᱜᱩᱭᱮᱱᱟ ᱩᱱᱟᱹᱜ ᱪᱚᱴ ᱪᱤᱠᱟᱛᱮ? ᱟᱢ ᱨᱮᱱ ᱰᱟᱝᱨᱟ ᱫᱚ? ᱚᱸᱰᱮ᱾ ᱮᱭ, ᱠᱟᱨᱟ ᱫᱤᱨᱤ᱾ ᱚᱱᱠᱟᱢ ᱦᱤᱡᱟᱹ ᱦᱤᱡᱟᱹ ᱵᱟᱲᱟᱭᱟ? 12,000 ᱛᱮ ᱰᱟᱝᱨᱟ ᱞᱟᱝ ᱠᱤᱨᱤᱧ ᱠᱟᱫᱮᱭᱟ, ᱟᱨ ᱨᱮᱡ ᱦᱚᱪᱚ ᱠᱟᱱᱟ ᱟᱨ ᱢᱮᱱᱫᱟ ᱟᱹᱞᱤᱧ ᱨᱮᱱ ᱰᱟᱝᱨᱟ ᱠᱟᱱᱟᱭ᱾ ᱵᱩᱲᱦᱤ ᱠᱟᱫᱟ? ᱵᱟᱢ ᱟᱸᱡᱚᱢ ᱤᱫᱤ ᱠᱟᱱᱟ? ᱵᱟᱹᱧ ᱟᱸᱡᱚᱢ ᱧᱟᱢ ᱞᱮᱫᱟ ᱚᱱᱛᱮ ᱢᱚᱡᱽ ᱛᱮ᱾ ᱢᱟᱥᱮ ᱨᱚᱲ ᱪᱚᱲ ᱦᱩᱭᱩᱜᱼᱟ᱾ ᱮ ᱵᱩᱲᱦᱤ! ᱰᱟᱝᱨᱟ ᱢᱮᱱ ᱢᱟ, ᱥᱟᱵ ᱢᱮᱱ ᱢᱟ, ᱪᱮᱫ ᱠᱟᱱᱟ ᱰᱟᱺᱜᱩᱣᱟᱹ ᱠᱩᱲᱤ ᱞᱮᱠᱟ? ᱟᱹᱞᱤᱧ ᱨᱮᱱ ᱰᱟᱝᱨᱟ ᱠᱟᱱᱟ, ᱟᱨ ᱢᱮᱱ ᱰᱟᱝᱨᱟ ᱵᱤᱞᱤ ᱢᱟ ᱪᱮᱫᱟᱜ? ᱚᱠᱚᱭ ᱫᱚ ᱥᱟᱵ ᱮ ᱠᱟᱱᱟ? ᱚᱠᱚᱭ ᱨᱮᱱ ᱰᱟᱝᱨᱟ ᱠᱟᱱᱟᱭ? ᱚᱠᱚᱭ ᱞᱟᱹᱭ ᱫᱟᱲᱮᱭᱟᱜᱼᱟ ᱟᱢ ᱨᱮᱱ ᱰᱟᱝᱨᱟ ᱠᱟᱱᱟᱭ? ᱚᱠᱚᱭ ᱢᱮᱱᱫᱟ? ᱟᱹᱞᱤᱧ ᱠᱤᱨᱤᱧ ᱠᱟᱫᱮᱭᱟ᱾ ᱪᱮᱫ ᱚᱱᱛᱮ ᱢᱮ? ᱮᱭ! ᱰᱟᱝᱨᱟ ᱫᱚ ᱵᱩᱲᱦᱤ ᱴᱷᱮᱱ ᱢᱮᱱᱟᱭ ᱛᱚ᱾ ᱰᱟᱝᱨᱟ ᱮᱴᱟᱜ ᱨᱮ ᱟᱨ ᱵᱩᱲᱦᱤ ᱴᱷᱮᱡ ᱜᱮ ᱞᱚᱯ ᱞᱟᱜᱟᱣᱟᱢ ᱠᱟᱱᱟ᱾ ᱚ, ᱟᱢ ᱦᱚᱸ ᱦᱤᱝᱥᱟᱹ ᱞᱟᱜᱟᱣ ᱢᱮ, ᱵᱩᱲᱦᱤᱧ ᱰᱷᱟᱸᱜᱮ ᱴᱷᱤᱠ ᱞᱮᱫᱮᱭᱟ ᱥᱮ᱾ ᱰᱟᱝᱨᱟ ᱚᱠᱚᱭ ᱴᱷᱮᱡ ᱢᱮᱱᱟᱜᱼᱟ, ᱚᱸᱰᱮ ᱟᱸᱡᱚᱢ ᱢᱮ᱾ ᱦᱮᱸ᱾ ᱱᱚᱝᱠᱟ ᱛᱮ ᱵᱟᱝ ᱦᱩᱭᱩᱜ ᱛᱟᱞᱟᱝᱟ᱾ ᱦᱮᱸ᱾ ᱨᱚᱝᱟᱜ ᱛᱟᱞᱟᱝ ᱢᱮ ᱩᱱ ᱦᱤᱞᱳᱜ ᱞᱮᱠᱟ᱾ ᱟᱢ ᱱᱚᱰᱮ ᱨᱚᱝᱟᱜ ᱛᱟᱞᱟᱝ ᱢᱮ, ᱦᱟᱱᱛᱮ ᱦᱟᱱᱟᱛᱮ ᱛᱟᱦᱮᱱ ᱠᱟᱱᱟ, ᱦᱳᱭ᱾ ᱡᱟᱦᱟᱸ ᱞᱮᱠᱟ ᱜᱚᱱᱰᱚᱜᱳᱞ ᱞᱟᱜᱟᱣ ᱞᱮᱱᱠᱷᱟᱱ, ᱤᱧ ᱢᱟ ᱞᱮᱢᱯᱟ ᱦᱚᱲ ᱵᱟᱝ, ᱛᱷᱚᱲᱟ ᱞᱟᱦᱟ ᱧᱚᱜ ᱤᱧ ᱛᱟᱦᱮᱱᱟ, ᱤᱱᱟᱹ ᱠᱷᱟᱱ ᱥᱚᱢᱚᱭ ᱛᱟᱞᱟᱝ ᱫᱩᱲᱩᱵ ᱫᱟᱲᱮᱭᱟᱜᱼᱟ᱾ ᱚ, ᱟᱢ ᱫᱚᱢ ᱧᱤᱨ ᱯᱷᱟᱨᱟᱠ ᱡᱚᱱᱚᱜ ᱠᱟᱱᱟ ᱞᱟᱦᱟᱨᱮ᱾ ᱟᱭ, ᱚᱱᱛᱮ ᱧᱚᱜ ᱨᱮᱧ ᱛᱟᱦᱮᱱ ᱠᱟᱱᱟ, ᱟᱢᱮᱢ ᱚᱛᱟ ᱟᱹᱪᱩᱨ ᱞᱮᱱᱠᱷᱟᱱ ᱤᱧ ᱫᱟᱹᱲᱟ᱾ ᱟᱨ ᱫᱟᱹᱲ ᱟᱢ ᱫᱚ? ᱵᱟᱝ᱾ ᱟᱫᱚ ᱮᱦᱚᱵ ᱛᱟᱞᱟᱝ ᱢᱮᱥᱮ ᱢᱮᱱᱟᱹᱧ᱾ ᱮᱦᱚᱵᱟᱹᱧ ᱟᱨ ᱟᱢ ᱫᱚᱢ ᱧᱤᱨ ᱞᱟᱦᱟᱜ ᱠᱟᱱᱟ ᱦᱟᱱᱛᱮ᱾ ᱢᱟᱱᱮ ᱜᱚᱡᱚᱜ ᱠᱷᱟᱡ ᱤᱧ ᱜᱤᱧ ᱜᱚᱡ ᱦᱚᱪᱚᱣᱟᱱ ᱜᱮᱭᱟ᱾ ᱟᱢ ᱜᱚᱡᱚᱜ ᱭᱟ, ᱤᱧ ᱢᱤᱱᱟᱹᱧᱟ᱾ ᱟᱞᱟᱝ ᱥᱚᱸᱜᱮ ᱨᱮ ᱩᱱᱟᱹᱜ ᱰᱷᱮᱨ ᱦᱮᱱᱟᱜ ᱠᱚᱣᱟ, ᱵᱟᱢ ᱧᱮᱞᱮᱫ ᱠᱚᱣᱟ? ᱚᱠᱚᱭ ᱨᱮᱱ ᱦᱚᱲ ᱠᱟᱱᱟ ᱠᱚ ᱱᱩᱠᱩ? ᱩᱱᱠᱩ ᱢᱟ ᱟᱞᱟᱝ ᱨᱟᱠᱟᱵ, ᱤᱧ ᱜᱚᱡ, ᱤᱧ ᱪᱷᱟᱲᱟ ᱪᱷᱟᱲᱟ ᱛᱮ ᱩᱱᱠᱩ ᱠᱚ ᱜᱚᱡᱚᱜ ᱟᱠᱚ ᱜᱮ᱾ ᱮᱭ ᱵᱩᱲᱦᱤ! ᱪᱮᱫ ᱠᱚ ᱠᱤᱭᱟᱹᱜ ᱠᱟᱱᱟ? ᱪᱮᱫ ᱠᱚ ᱠᱤᱭᱟᱹᱜ ᱠᱟᱱᱟ? ᱪᱮᱫ ᱯᱮ ᱠᱤᱭᱟᱹᱜ? ᱰᱟᱝᱨᱟ ᱢᱚᱡᱽ ᱵᱟᱝ? ᱪᱮᱫᱟᱜ ᱧᱟᱢᱚᱜᱼᱟ? ᱤᱧ ᱨᱮᱱ ᱰᱟᱝᱨᱟ ᱠᱟᱱᱟ, ᱪᱮᱫᱟᱜ ᱧᱟᱢᱚᱜᱼᱟ? ᱪᱮᱫᱟᱜ ᱵᱟᱝ? ᱪᱮᱫ ᱠᱚ ᱠᱩᱲᱤ ᱞᱟᱜᱟ ᱜᱚᱡ ᱩᱛᱟᱹᱨ ᱢᱮᱭᱟ᱾ ᱚᱠᱟ ᱞᱮᱠᱟᱱᱟᱜ ᱜᱟᱹᱲᱤ? ᱦᱤᱡᱩᱜ ᱢᱮ᱾ ᱮᱭ ᱵᱩᱫᱷᱩ, ᱟᱢ ᱫᱚ ᱠᱷᱟᱹᱞᱤ ᱵᱩᱲᱦᱤ ᱴᱷᱮᱡ ᱜᱮ ᱦᱤᱡᱩᱜ ᱢᱮ᱾ ᱰᱟᱝᱨᱟ ᱦᱮᱱᱟᱭᱟ ᱠᱩᱲᱤ ᱴᱷᱮᱡ, ᱟᱢ ᱫᱚ ᱵᱩᱲᱦᱤ ᱴᱷᱮᱡ ᱜᱮ ᱦᱤᱡᱩᱜ ᱢᱮ᱾ ᱳᱦᱳ, ᱦᱤᱲᱤᱧ ᱠᱟᱜ ᱤᱧ ᱭᱟ᱾ ᱳᱭ ᱜᱤᱫᱽᱨᱟᱹ! ᱜᱤᱫᱽᱨᱟᱹᱧ ᱢᱮᱛᱟᱭ ᱠᱟᱱ᱾ ᱰᱟᱝᱨᱟ ᱛᱮᱜᱮ? ᱰᱟᱝᱨᱟᱭ ᱧᱟᱢ ᱨᱮ ᱵᱟᱵᱟ᱾ ᱰᱟᱝᱨᱟ ᱛᱮᱜᱮ? ᱮᱭ᱾ ᱚᱡᱟᱭᱟᱜ ᱚᱲᱮᱡ ᱠᱮᱸᱫᱽᱨᱮ ᱞᱮᱠᱟ ᱠᱚ ᱰᱷᱟᱠᱟ ᱦᱚᱪᱚᱭᱮᱫ ᱢᱮᱭᱟ᱾ ᱟᱸᱡᱚᱢ ᱢᱮ᱾ ᱠᱮᱸᱫᱽᱨᱮ ᱵᱚᱞ ᱦᱚᱸ ᱢᱚᱡᱽ ᱦᱟᱢᱟᱞ ᱧᱚᱜ ᱪᱟᱞᱟᱜᱼᱟ᱾ ᱱᱚᱝᱠᱟ ᱛᱮᱫᱚ ᱵᱟᱝ ᱦᱩᱭᱩᱜᱼᱟ᱾ ᱵᱟᱝ᱾ ᱱᱤᱛᱚᱝ ᱮᱦᱚᱵ ᱛᱟᱞᱟᱝ ᱢᱮ᱾ ᱦᱮᱸ᱾ ᱩᱱᱤ ᱠᱩᱲᱤ ᱫᱚ, ᱩᱱᱠᱤᱱ ᱟᱞᱟᱝ ᱨᱮᱱ ᱰᱟᱝᱨᱟ, ᱩᱱᱠᱤᱱ ᱠᱤᱱ ᱢᱮᱱ ᱫᱟᱲᱮᱭᱟᱜ ᱠᱟᱱᱟ, "ᱟᱹᱞᱤᱧ ᱨᱮᱱ ᱠᱟᱱᱟᱭ, ᱟᱹᱞᱤᱧ ᱨᱮᱱ ᱠᱟᱱᱟᱭ, ᱟᱹᱞᱤᱧ ᱨᱮᱱ ᱠᱟᱱᱟᱭ᱾" ᱦᱮᱸ᱾ ᱟᱨ ᱩᱱᱤ ᱠᱩᱲᱤ ᱫᱚ ᱟᱢ ᱱᱤᱛᱚᱝ ᱢᱮᱱ ᱢᱮ, ᱥᱟᱦᱮᱵ ᱯᱤᱪᱷᱟᱹᱢ ᱨᱚᱲᱟ, ᱤᱧ ᱨᱮᱱ ᱵᱟᱹᱦᱩ ᱠᱟᱱᱟᱭ, ᱤᱧ ᱨᱮᱱ ᱵᱟᱹᱦᱩ ᱠᱟᱱᱟᱭ᱾ ᱤᱧ ᱵᱟᱹᱦᱩ ᱠᱟᱱᱟᱭ᱾ ᱦᱳᱭ, ᱟᱢ ᱨᱚᱲᱟ, ᱤᱧ ᱵᱟᱹᱦᱩ ᱠᱟᱱᱟᱭ᱾ ᱢᱟᱱᱮ ᱵᱟᱯᱮ ᱫᱤᱥᱟᱹᱭᱮᱫᱟ ᱵᱟᱹᱨᱭᱟᱹᱛ ᱤᱧ ᱦᱮᱡ ᱞᱮᱱ? ᱤᱧ ᱢᱮᱱᱟ, ᱦᱮᱸ, ᱦᱮᱡ ᱞᱮᱱᱟ ᱤᱧ᱾ ᱦᱮᱸ᱾ ᱴᱷᱤᱠ ᱜᱮᱭᱟ? ᱦᱮᱸ᱾ ᱟᱨ ᱱᱩᱭ ᱵᱩᱲᱦᱤ ᱫᱚ, ᱩᱱᱤ ᱫᱚ ᱚᱱᱠᱟ, ᱵᱩᱲᱦᱤ ᱫᱚ ᱟᱢ? ᱵᱩᱲᱦᱤ ᱫᱚ ᱤᱧ᱾ ᱵᱩᱲᱦᱤ ᱫᱚᱭ ᱱᱚᱝᱠᱟᱭᱟ, ᱞᱟᱦᱟ ᱧᱚᱜ ᱞᱟᱝ ᱵᱟᱯᱞᱟ ᱞᱟᱝ ᱵᱟᱯᱟᱠ ᱠᱟᱱᱟ, ᱱᱤᱛ ᱵᱟᱢ ᱧᱮᱞ ᱴᱷᱤᱠᱤᱧ ᱠᱟᱱᱟ ᱤᱧ? ᱧᱮᱞᱟᱢ ᱜᱤᱫᱟᱹᱨ ᱯᱤᱫᱟᱹᱨᱮᱢ ᱵᱟᱹᱜᱤ ᱟᱠᱟᱫ ᱠᱚ᱾ ᱵᱟᱹᱜᱤ ᱟᱠᱟᱫ ᱠᱚ ᱛᱤᱧᱟᱹ᱾ ᱟᱪᱪᱷᱟ, ᱟᱞᱟᱝᱟᱜ ᱩᱢᱮᱨ? ᱱᱚᱰᱮᱱᱤᱡ ᱢᱟᱹᱡᱷᱤ ᱦᱟᱲᱟᱢ ᱦᱤᱡᱩᱜᱼᱟ ᱛᱚ? ᱦᱮᱸ᱾ ᱟᱫᱚ ᱢᱟᱹᱡᱷᱤ ᱦᱟᱲᱟᱢ ᱞᱟᱝ ᱢᱮᱛᱟᱭᱟ, ᱟᱢ ᱫᱚ ᱵᱟᱢ ᱛᱟᱦᱮᱸ ᱠᱟᱱᱟ ᱵᱟᱹᱵᱩ᱾ ᱟᱢ ᱵᱟᱵᱟ ᱛᱤᱱ ᱡᱚᱠᱷᱚᱡ ᱛᱟᱦᱮᱸ ᱠᱟᱱᱟ, ᱦᱮᱸ᱾ ᱩᱱ ᱡᱚᱠᱷᱚᱱ ᱞᱤᱧ ᱵᱟᱯᱞᱟ ᱞᱮᱱᱟ᱾ ᱴᱷᱤᱠ᱾ ᱴᱷᱤᱠ ᱜᱮᱭᱟ? ᱦᱮᱸ᱾ ᱟᱢ ᱫᱚ ᱠᱟᱹᱴᱤᱡ ᱜᱮᱢ ᱛᱟᱦᱮᱸ ᱠᱟᱱᱟ, ᱵᱟᱢ ᱫᱤᱥᱟᱹᱭᱟ᱾ ᱟᱨ ᱩᱢᱮᱨ ᱫᱚᱞᱟᱝ ᱞᱟᱹᱭᱟ, ᱟᱢ ᱫᱚ 75 ᱜᱟᱱ᱾ ᱦᱮᱸ᱾ ᱟᱨ ᱤᱧ ᱫᱚ 120᱾ ᱥᱮ ᱠᱚᱢᱟᱣ ᱛᱟᱞᱟᱝ ᱭᱟ᱾ ᱟᱨ ᱵᱟᱠᱷᱟᱡ ᱱᱚᱝᱠᱟ ᱦᱩᱭᱱᱟ, ᱦᱟᱯᱮ ᱰᱷᱮᱨ ᱧᱚᱜ ᱜᱮ᱾ ᱢᱮᱱᱫᱟ, ᱱᱚᱝᱠᱟ ᱜᱮᱞᱟᱝ ᱧᱮᱞᱚᱜ ᱠᱟᱱᱟ ᱵᱚᱞᱮ ᱟᱞᱟᱝ ᱫᱚ᱾ ᱟᱹᱰᱤ ᱥᱮᱫᱟᱭ ᱟᱹᱰᱤ ᱥᱮᱫᱟᱭ ᱠᱷᱚᱱ᱾ ᱦᱮᱸ, ᱥᱤᱫᱩ ᱠᱟᱹᱱᱦᱩ ᱛᱟᱹᱠᱤᱱ ᱞᱟᱹᱲᱦᱟᱹᱭ ᱦᱩᱞ ᱨᱮᱦᱚᱸ ᱞᱟᱝ ᱛᱟᱦᱮᱸ ᱠᱟᱱᱟ᱾ ᱚᱱᱠᱟ ᱜᱮ᱾ ᱩᱱᱠᱤᱱ ᱫᱚ ᱟᱞᱟᱝ ᱜᱮᱞᱟᱝ ᱜᱚᱲᱚᱣᱟᱜ ᱠᱤᱱ ᱛᱟᱦᱮᱱᱟ᱾ ᱦᱮᱸ᱾ ᱱᱚᱝᱠᱟᱭᱟᱢ, ᱟᱢ ᱫᱚ 150 ᱵᱚᱪᱷᱚᱨ᱾ ᱦᱮᱸ᱾ ᱤᱧ ᱫᱚ 250᱾ ᱟᱹᱰᱤ ᱥᱮᱫᱟᱭ ᱦᱟᱲᱟᱢ ᱠᱟᱱᱟ ᱵᱟᱝ? ᱦᱮᱸ, ᱥᱮᱫᱟᱭ ᱦᱟᱲᱟᱢ᱾ ᱟᱨ ᱢᱟᱹᱡᱷᱤ ᱦᱟᱲᱟᱢ ᱮ ᱢᱮᱱ ᱠᱷᱟᱡ, ᱤᱱᱟᱹᱜ ᱠᱮᱴᱮᱡ ᱵᱮᱱ ᱧᱮᱞᱚᱜ ᱠᱟᱱᱟ, ᱦᱮᱸ, ᱮᱱᱛᱮ᱾ ᱠᱮᱴᱮᱡ ᱜᱮᱭᱟᱞᱤᱧ᱾ ᱠᱮᱴᱮᱡ ᱜᱮᱭᱟᱞᱤᱧ᱾ ᱫᱤᱥᱟᱹᱭᱟᱢ? 150 ᱵᱚᱪᱷᱚᱨ, ᱦᱮᱸ, ᱟᱨ ᱤᱧᱟᱹᱜ 250 ᱵᱚᱪᱷᱚᱨ᱾ ᱮᱦᱚᱵ ᱛᱟᱞᱟᱝ ᱢᱮ᱾ 250 ᱟᱨ 150᱾ ᱦᱚᱲ ᱠᱩᱞᱤ ᱞᱟᱜᱟᱣ ᱞᱮᱠᱚ ᱥᱮ, ᱩᱱᱠᱩ ᱰᱟᱝᱨᱟ ᱚᱠᱚᱭ ᱨᱮᱱ ᱠᱟᱱᱟᱭ? ᱟᱪᱪᱷᱟ, ᱚᱠᱚᱭ ᱨᱮᱱ ᱰᱟᱝᱨᱟ ᱠᱟᱱᱟᱭ? ᱦᱚᱸ, ᱢᱚᱡᱽ ᱛᱮ ᱞᱟᱹᱭ ᱯᱮ᱾ ᱜᱟᱹᱭ ᱨᱮᱱ ᱫᱚ ᱨᱚᱜᱟ ᱱᱤᱛᱚᱜ ᱫᱚ ᱦᱩᱭᱩᱜᱼᱟ᱾ ᱟᱪᱪᱷᱟ, ᱢᱚᱡᱽ ᱛᱮ ᱢᱤᱫ ᱫᱚᱢ ᱛᱮ ᱨᱚᱲ ᱯᱮ, ᱚᱠᱚᱭ ᱨᱮᱱ ᱠᱟᱱᱟᱭ? ᱜᱟᱹᱭ ᱨᱮᱱ ᱠᱟᱱᱟᱭ ᱵᱚᱞᱮ᱾ ᱵᱟᱝ ᱠᱟᱱᱟ᱾ ᱦᱮᱸ ᱛᱚ, ᱜᱟᱹᱭ ᱨᱮᱱ ᱠᱟᱱ ᱜᱮᱭᱟ᱾ ᱠᱤᱱᱛᱩ ᱠᱤᱨᱤᱧ ᱠᱟᱛᱮ ᱫᱚ ᱟᱞᱟᱝ ᱢᱟ᱾ ᱟᱪᱪᱷᱟ, ᱟᱢ ᱜᱚᱜᱚ, ᱟᱢ ᱵᱟᱵᱟ ᱠᱚ ᱡᱟᱱᱟᱢ ᱞᱮᱫ ᱢᱮᱭᱟ ᱛᱚ? ᱟᱢ ᱫᱚ ᱪᱮᱫᱟᱜ ᱮᱴᱟᱜ ᱦᱚᱲ ᱴᱷᱮᱱ ᱫᱚᱢ ᱡᱟᱶᱟᱭ ᱠᱟᱱᱟ, ᱨᱳᱜᱟ ᱟᱭᱳ ᱵᱩᱲᱦᱤ? ᱟᱫᱚ ᱩᱱᱤ ᱰᱟᱝᱨᱟ ᱫᱚ ᱛᱷᱚᱲᱤ ᱞᱤᱧ ᱡᱟᱶᱟᱭ ᱟᱠᱟᱫᱮᱭᱟ᱾ ᱟᱫᱚ ᱩᱱᱤ ᱡᱟᱱᱟᱢ ᱠᱮᱫᱮᱭᱟᱭ ᱜᱟᱹᱭ, ᱟᱹᱠᱷᱨᱤᱧ ᱠᱮᱫᱮᱭᱟ ᱵᱮᱱ᱾ ᱟᱹᱠᱷᱨᱤᱧ ᱠᱟᱫᱮᱭᱟ ᱯᱮ ᱥᱮ ᱵᱟᱝ? ᱵᱟᱝ᱾ ᱵᱟᱠᱷᱟᱡ ᱫᱚᱞᱤᱧ ᱟᱹᱠᱷᱨᱤᱧ ᱚᱱᱟ ᱠᱷᱚᱱ ᱟᱹᱞᱤᱧ ᱞᱤᱧ ᱠᱤᱨᱤᱧ ᱠᱟᱫᱮᱭᱟ᱾ ᱚᱠᱟ ᱨᱮᱞᱤᱧ ᱟᱹᱠᱷᱨᱤᱧ ᱠᱟᱫᱮᱭᱟ? ᱦᱚᱠ ᱛᱮᱢ ᱨᱚᱲ ᱫᱟ, ᱠᱩᱢᱵᱽᱲᱩᱢ ᱤᱫᱤ ᱠᱟᱫᱮᱭᱟ, ᱚᱱᱠᱟ ᱦᱚᱠ ᱛᱮᱢ ᱨᱚᱲ ᱫᱟ᱾ ᱳᱭ ᱵᱩᱲᱦᱤ, ᱰᱟᱺᱜᱩᱣᱟᱹ ᱠᱚᱲᱟ ᱞᱮᱠᱟ ᱞᱟᱝ ᱤᱥᱠᱤᱨ ᱢᱮᱭᱟ᱾ ᱵᱩᱡᱽ ᱠᱮᱫ ᱢᱮᱭᱟ᱾ ᱮᱦᱚᱵ ᱛᱟᱞᱟᱝ ᱢᱮ᱾ ᱰᱟᱝᱨᱟ ᱦᱚᱸᱞᱟᱝ ᱤᱫᱤᱭᱮᱭᱟ, ᱜᱚᱲᱚᱢ ᱛᱮᱫ ᱠᱩᱲᱤ, ᱠᱩᱲᱤ ᱦᱚᱸ ᱤᱫᱤ ᱛᱟ᱾ ᱵᱚᱱᱫᱷᱩ, ᱚᱱᱠᱟᱢ ᱜᱤᱛᱤᱡ ᱠᱟᱱᱟ ᱟᱨ ᱩᱱᱤ ᱵᱩᱲᱦᱤ ᱵᱚᱞᱮᱢ ᱛᱤᱨᱮᱭᱟ᱾ ᱟᱢ ᱫᱚ ᱮᱦᱚᱵ ᱢᱮᱥᱮ᱾ ᱟᱭᱳ ᱜᱚ, ᱟᱢ ᱠᱚ ᱫᱟᱞ ᱜᱚᱡ ᱩᱛᱟᱹᱨᱮᱢ ᱜᱤᱛᱤᱡ ᱠᱟᱱᱟ᱾ ᱟᱨ ᱚᱱᱛᱮ ᱜᱮ ᱪᱟᱯᱮ ᱛᱤᱱᱟᱹᱜ ᱴᱷᱚᱠ ᱠᱟᱛᱷᱟ ᱵᱤᱱ ᱢᱮᱱᱫᱟ? ᱱᱩᱭ ᱵᱟᱭ ᱡᱟᱱᱩ ᱚᱠᱚᱭ ᱠᱟᱱᱟᱭ ᱱᱩᱭ? ᱦᱮᱸ? ᱟᱨᱮ ᱟᱪᱠᱟ ᱫᱚᱦᱚ ᱠᱟᱫᱮᱭᱟ ᱱᱩᱭ, ᱱᱩᱭ ᱠᱩᱲᱤ ᱜᱤᱫᱽᱨᱟᱹ ᱟᱪᱠᱟ ᱠᱟᱫᱮᱭᱟ᱾ ᱠᱩᱲᱤ ᱜᱤᱫᱽᱨᱟᱹ ᱢᱮᱱᱫᱟ, ᱚᱠᱟᱨᱮ ᱜᱚᱲᱚᱢ ᱤᱧ? ᱦᱮᱸ? ᱱᱩᱭ, ᱚᱠᱟᱨᱮ ᱜᱚᱲᱚᱢ ᱤᱧ ᱠᱩᱲᱤ? ᱱᱩᱭ ᱤᱧ ᱵᱟᱹᱦᱩ ᱠᱟᱱᱟᱭ, ᱤᱧ ᱵᱟᱹᱦᱩ᱾ ᱱᱩᱭ ᱤᱧ ᱵᱟᱹᱦᱩ ᱠᱟᱱᱟᱭ᱾ ᱟᱢ ᱵᱟᱹᱦᱩ ᱠᱟᱱᱟᱭ᱾ ᱠᱩᱲᱤ ᱫᱚ ᱤᱧ ᱠᱟᱱᱟᱭ᱾ ᱱᱩᱠᱩ ᱡᱚᱛᱚ ᱦᱚᱲ ᱠᱚ ᱦᱮᱡ ᱠᱟᱱ ᱛᱟᱦᱮᱸᱫ᱾ ᱵᱟᱲᱟᱭᱟᱠᱚ ᱡᱚᱛᱚ ᱦᱚᱲ᱾ ᱱᱩᱠᱩ ᱨᱚᱜᱟ ᱵᱷᱚᱡᱽ ᱠᱚ ᱡᱚᱢ ᱠᱟᱜ ᱵᱟᱠᱚ ᱫᱤᱥᱟᱹᱭᱮᱫᱟ᱾ ᱦᱮᱸ? ᱦᱮᱸ, ᱢᱟ ᱢᱟᱹᱡᱷᱤ ᱦᱟᱲᱟᱢ ᱦᱚᱦᱚᱭ ᱢᱮ᱾ ᱦᱚᱦᱚᱭ ᱢᱮ᱾ ᱦᱚᱦᱚᱭ ᱢᱮ᱾ ᱦᱚᱦᱚᱭ ᱢᱮ᱾ ᱦᱚᱦᱚᱭ ᱢᱮ᱾ ᱦᱚᱦᱚᱭ ᱢᱮ ᱛᱩ᱾ ᱛᱩ ᱦᱚᱦᱚᱭ ᱢᱮ᱾ ᱦᱚᱦᱚᱭ ᱢᱮ ᱨᱚᱜᱟ᱾ ᱦᱚᱦᱚᱭ ᱢᱮ ᱨᱚᱜᱟ᱾ ᱦᱚᱦᱚᱭ ᱢᱮ ᱛᱩ᱾ ᱢᱟᱹᱡᱷᱤ ᱦᱟᱲᱟᱢ ᱦᱚᱦᱚᱭ ᱢᱮ᱾ ᱪᱟᱞᱟᱜ ᱢᱮ᱾ ᱪᱟᱞᱟᱜ ᱢᱮ, ᱪᱟᱞᱟᱜ ᱢᱮ᱾ ᱪᱟᱞᱟᱜ ᱢᱮ, ᱩᱱᱤ ᱫᱩ, ᱦᱚᱦᱚᱭ ᱢᱮ ᱫᱩ᱾ ᱮ ᱢᱟᱹᱡᱷᱤ ᱵᱟᱵᱟ, ᱮ ᱢᱟᱹᱡᱷᱤ ᱫᱟᱫᱟ, ᱫᱮᱞᱟ ᱥᱮ ᱱᱚᱛᱮ ᱦᱮᱡ ᱞᱮᱱ ᱯᱮ᱾ ᱦᱤᱡᱩᱜᱼᱟ, ᱦᱤᱡᱩᱜᱼᱟ, ᱪᱮᱫᱟᱜ ᱵᱟᱭ ᱦᱤᱡᱩᱜᱼᱟ? ᱮᱭ, ᱥᱟᱹᱨᱤ ᱜᱮ ᱦᱤᱡᱩᱜ ᱠᱟᱱᱟ ᱥᱮ ᱢᱟᱹᱡᱷᱤ ᱦᱟᱲᱟᱢ? ᱦᱮᱸ? ᱚᱠᱟ ᱞᱮᱠᱟ ᱠᱟᱱᱟᱭ? ᱵᱚᱛᱚᱨ ᱵᱟᱹᱱᱩᱜ ᱛᱟᱭᱟ, ᱢᱟᱹᱡᱷᱤ ᱦᱟᱲᱟᱢ ᱱᱚᱰᱮ ᱦᱤᱡᱩᱜᱼᱟ? ᱟᱞᱟᱝᱟᱜ ᱠᱟᱛᱷᱟ ᱵᱟᱭ ᱵᱟᱲᱟᱭᱟ? ᱢᱟᱹᱡᱷᱤ ᱦᱟᱲᱟᱢ ᱵᱟᱲᱟᱭᱟ? ᱠᱟᱱᱟᱭ᱾ ᱟᱞᱟᱝ ᱞᱟᱝ ᱥᱟᱞᱟ᱾ ᱢᱟᱹᱡᱷᱤ ᱦᱟᱲᱟᱢ᱾ ᱚᱠᱟᱨᱮ ᱪᱟᱹᱠᱨᱤᱭᱮᱱᱟ? ᱚᱠᱟᱨᱮ ᱪᱟᱹᱠᱨᱤ? ᱚᱠᱟᱨᱮ? ᱦᱮᱸ, ᱱᱚᱛᱮ ᱜᱩᱞᱢᱟᱞ ᱟᱛᱳ ᱴᱚᱞᱟ ᱨᱤᱧ ᱵᱩᱡᱷᱟᱹᱣ ᱫᱟ᱾ ᱦᱮᱸ, ᱢᱟᱹᱡᱷᱤ ᱵᱟᱵᱟ, ᱦᱮᱸ᱾ ᱟᱹᱵᱤᱱ ᱜᱮ ᱞᱟᱹᱭ ᱵᱤᱱ ᱥᱮ, ᱱᱩᱭ ᱰᱟᱝᱨᱟ ᱫᱚᱭ ᱚᱠᱚᱭ ᱨᱮᱱ ᱠᱟᱱᱟ? ᱟᱡ ᱨᱮᱱ ᱠᱟᱱᱟᱭ ᱥᱮ ᱭᱟ? ᱱᱟ ᱵᱤᱴᱤ, ᱟᱫᱚ ᱤᱧ ᱢᱟ ᱱᱤᱛ ᱜᱤᱧ ᱦᱮᱡ ᱠᱟᱱ᱾ ᱞᱟᱹᱭ ᱢᱮ᱾ ᱵᱟᱭ ᱵᱩᱡᱷᱟᱹᱣ ᱠᱟᱱᱟ᱾ ᱵᱟᱭ ᱵᱩᱡᱷᱟᱹᱣ ᱠᱟᱱᱟ, ᱜᱟᱹᱭ ᱨᱮᱱ ᱠᱟᱱᱟᱭ᱾ ᱚᱱᱟ ᱢᱟᱭ ᱵᱟᱰᱟᱭ ᱜᱮᱭᱟ᱾ ᱦᱮᱸ, ᱱᱩᱠᱤᱱ ᱦᱚᱲ ᱠᱤᱱ ᱢᱮᱱᱫᱟ ᱵᱚᱞᱮ ᱟᱹᱠᱤᱱ ᱨᱮᱱ ᱰᱟᱝᱨᱟ ᱠᱟᱱᱟ᱾ ᱱᱩᱭ ᱰᱟᱝᱨᱟ ᱟᱹᱞᱤᱧ ᱨᱮᱱ ᱠᱟᱱᱟ, ᱦᱮᱸ ᱥᱮ ᱵᱟᱝ ᱢᱟᱹᱡᱷᱤ ᱵᱟᱵᱟ? ᱪᱮᱫ ᱞᱮᱠᱟ ᱦᱮᱸ ᱥᱮ ᱯᱟᱪᱮᱫ ᱠᱟᱱᱟ? ᱟᱵᱮᱱ ᱜᱮ ᱞᱟᱹᱭ ᱵᱮᱱ᱾ ᱦᱟᱸᱰᱮ ᱛᱤᱸᱜᱩ ᱢᱮ, ᱦᱟᱸᱰᱮ ᱛᱟᱞᱟᱨᱮ ᱪᱟᱞᱟᱜ ᱢᱮ᱾ ᱛᱟᱞᱟᱨᱮ ᱨᱚᱠᱟ ᱢᱟᱹᱡᱷᱤ ᱦᱟᱲᱟᱢ᱾ ᱟᱹᱰᱤ ᱱᱩᱭ ᱢᱚᱡᱽ ᱛᱮᱢ ᱵᱤᱪᱟᱹᱨᱟ᱾ ᱪᱮᱫ ᱧᱮᱞ ᱞᱮᱠᱷᱟᱡ? ᱪᱮᱫ ᱜᱮ? ᱵᱤᱪᱟᱹᱨ ᱢᱮ ᱢᱚᱡᱽ ᱛᱮ ᱩᱥᱟᱹᱨᱟ᱾ ᱢᱚᱡᱽ ᱛᱮ ᱨᱚᱲ ᱢᱮ᱾ ᱢᱚᱡᱽ ᱛᱮ ᱨᱚᱲ ᱢᱮ᱾ ᱢᱚᱡᱽ ᱛᱮ ᱨᱚᱲ ᱢᱮ᱾ ᱨᱚᱲ ᱢᱮ, ᱵᱩᱡᱷᱟᱹᱣ᱾ ᱢᱮᱱᱫᱟᱢ, ᱢᱮᱱᱫᱟᱢ᱾ ᱪᱮᱫ ᱢᱮᱱᱫᱟ? ᱪᱮᱫᱟᱜ ᱵᱮᱱ ᱫᱟᱲᱮᱭᱟᱜ ᱠᱟᱱᱟ? ᱪᱮᱫᱟᱜ ᱩᱱᱤ ᱦᱚᱲ ᱛᱮᱯᱮ ᱨᱚᱲ ᱦᱚᱪᱚᱭᱮ ᱠᱟᱱᱟ? ᱟᱯᱮ ᱨᱮᱱ ᱠᱟᱱᱟ ᱯᱮ᱾ ᱚᱠᱚᱭ ᱨᱮᱱ ᱠᱟᱱᱟ ᱞᱟᱹᱭ ᱢᱮ? ᱵᱚᱞᱮ᱾ ᱮ ᱢᱟᱹᱡᱷᱤ ᱵᱟᱵᱟ, ᱟᱢᱮᱢ ᱞᱟᱹᱭᱟ ᱟᱹᱞᱤᱧ ᱨᱮᱱ ᱠᱟᱱᱟᱭ, ᱟᱨ ᱚᱱᱠᱟ ᱫᱚ ᱛᱷᱤᱭᱟᱹ ᱜᱚᱫ ᱜᱮᱭᱟ᱾ ᱢᱟ, ᱢᱟᱹᱡᱷᱤ ᱵᱟᱵᱟ, ᱞᱟᱹᱭ ᱜᱚᱫ ᱵᱤᱱ, ᱞᱟᱹᱭ ᱜᱚᱫ ᱵᱤᱱ, ᱩᱱᱤ ᱰᱟᱝᱨᱟ ᱫᱚᱭ ᱚᱠᱚᱭ ᱨᱮᱱ ᱱᱚᱣᱟ ᱫᱚ ᱠᱟᱱᱟ? ᱵᱟᱝ, ᱵᱟᱝ, ᱮᱠᱫᱚᱢ ᱵᱟᱝ᱾ ᱱᱩᱭ ᱫᱚᱭ ᱠᱩᱲᱤ ᱜᱤᱫᱽᱨᱟᱹ ᱠᱟᱱᱟ᱾